ᱥᱟᱱᱟᱢ ᱠᱚ ᱡᱚᱦᱟᱨ᱾ ᱢᱟᱲᱟᱝ ᱨᱮ ᱟᱵᱚᱨᱮᱱ ᱡᱤᱣᱮᱫ ᱤᱥᱚᱨ ᱵᱟ ᱥᱟᱨᱦᱟᱣ ᱤᱧ ᱮᱢᱟᱭᱟ, ᱮᱱᱛᱮ ᱟᱵᱚ ᱱᱤᱛ ᱫᱷᱟᱹᱵᱤᱡ ᱵᱟᱧᱪᱟᱣ ᱮ ᱫᱚᱦᱚ ᱠᱟᱜ ᱵᱚᱱᱟ᱾ ᱟᱭᱢᱟ ᱞᱮᱠᱟᱱ ᱢᱩᱦᱤᱢ ᱢᱩᱥᱠᱤᱞ ᱠᱷᱚᱡ, ᱟᱭᱢᱟ ᱞᱮᱠᱟᱱ ᱨᱩᱣᱟᱹ ᱦᱟᱹᱥᱩ ᱠᱷᱚᱡ, ᱟᱭᱢᱟ ᱞᱮᱠᱟᱱ ᱮᱠᱥᱤᱰᱮᱱᱴ ᱠᱚ ᱠᱷᱚᱡ ᱤᱥᱚᱨ ᱵᱟ ᱟᱵᱚ ᱡᱤᱣᱮᱫ ᱮ ᱫᱚᱦᱚ ᱠᱟᱜ ᱵᱚᱱᱟ᱾ ᱟᱫᱚ ᱛᱮᱦᱮᱧ ᱵᱟᱭᱵᱮᱞ ᱠᱚ ᱵᱚᱱ ᱧᱮᱞᱟ ᱡᱮ ᱡᱤᱥᱩ ᱢᱟᱹᱥᱤ ᱟᱵᱚ ᱡᱩᱣᱟᱹᱱ ᱠᱚ ᱪᱮᱫ ᱮ ᱢᱮᱛᱟ ᱵᱚᱱ ᱠᱟᱱᱟ᱾ ᱛᱤᱨᱮ ᱵᱟᱭᱵᱮᱞ ᱤᱧ ᱯᱟᱲᱦᱟᱜ ᱠᱟᱱ ᱛᱟᱦᱮᱸᱱᱟ, ᱚᱸᱰᱮᱧ ᱯᱟᱲᱦᱟᱣ ᱧᱟᱢ ᱠᱮᱫᱟ ᱡᱮ ᱡᱤᱥᱩ ᱢᱟᱹᱥᱤ ᱫᱚ ᱢᱩᱪᱟᱹᱫ ᱫᱤᱱ ᱚᱠᱛᱮ ᱨᱮᱫᱚ ᱪᱮᱫ ᱞᱮᱠᱟᱭ ᱠᱟᱹᱢᱤᱭᱟ᱾ ᱟᱨ ᱱᱚᱣᱟ ᱜᱤᱧ ᱧᱟᱢ ᱠᱮᱫᱟ ᱡᱮ ᱢᱩᱪᱟᱹᱫ ᱚᱠᱛᱮ ᱨᱮ ᱡᱤᱥᱩ ᱢᱟᱹᱥᱤ ᱫᱚ ᱡᱩᱣᱟᱹᱱ ᱠᱚ ᱥᱚᱸᱜᱮᱭ ᱠᱟᱹᱢᱤᱭᱟ᱾ ᱟᱵᱚ ᱡᱩᱣᱟᱹᱱ ᱠᱚ ᱥᱚᱸᱜᱮ ᱡᱤᱥᱩ ᱢᱟᱹᱥᱤ ᱱᱚᱣᱟ ᱢᱩᱪᱟᱹᱫ ᱚᱠᱛᱮ ᱨᱮ ᱠᱟᱹᱢᱤᱭᱟ᱾ ᱟᱫᱚ ᱵᱚᱱ ᱧᱮᱞᱟ ᱡᱮ ᱚᱠᱟ ᱞᱮᱠᱟᱱ ᱡᱩᱣᱟᱹᱱ ᱠᱚ ᱥᱚᱸᱜᱮ ᱡᱤᱥᱩ ᱢᱟᱹᱥᱤ ᱠᱟᱹᱢᱤᱭᱟ᱾ ᱟᱫᱚ ᱚᱱᱟ ᱤᱭᱟᱹᱛᱮ ᱛᱮᱦᱮᱧ ᱨᱮᱭᱟᱜ ᱴᱚᱯᱤᱠ ᱥᱮ ᱴᱟᱭᱴᱮᱞ ᱫᱚ ᱠᱟᱱᱟ ᱡᱮ ᱢᱩᱪᱟᱹᱫ ᱚᱠᱛᱮ ᱨᱮ ᱤᱥᱚᱨ ᱵᱟᱵᱟ ᱡᱩᱣᱟᱹᱱ ᱠᱚ ᱥᱚᱸᱜᱮ ᱠᱟᱹᱢᱤᱭᱟ᱾ ᱛᱮᱦᱮᱧ ᱫᱷᱟᱹᱨᱛᱤ ᱨᱮ ᱟᱭᱢᱟ ᱡᱩᱣᱟᱹᱱ ᱠᱚ ᱢᱮᱱᱟᱜ ᱵᱚᱱᱟ, ᱟᱭᱢᱟ ᱡᱩᱣᱟᱹᱱ ᱠᱚ ᱢᱮᱱᱟᱜ ᱵᱚᱱᱟ, ᱡᱩᱫᱟᱹ ᱡᱩᱫᱟᱹ ᱴᱮᱞᱮᱱᱴ ᱢᱮᱱᱟᱜ ᱛᱟᱵᱚᱱᱟ᱾ ᱢᱮᱱᱠᱷᱟᱱ ᱱᱚᱰᱮ ᱵᱚᱱ ᱧᱮᱞᱟ ᱡᱮ ᱡᱤᱥᱩ ᱢᱟᱹᱥᱤ ᱚᱠᱟ ᱞᱮᱠᱟᱱ ᱡᱩᱣᱟᱹᱱ ᱠᱚ ᱥᱚᱸᱜᱮ ᱠᱟᱹᱢᱤᱭᱟ᱾ ᱚᱱᱟ ᱞᱟᱦᱟᱨᱮ ᱢᱤᱫᱴᱮᱱ ᱠᱩᱠᱞᱤ ᱥᱟᱱᱟᱭᱮᱫᱤᱧ ᱠᱟᱱᱟ, ᱛᱮ ᱛᱤᱦᱤᱧ ᱡᱩᱣᱟᱹᱱ ᱠᱚ ᱟᱵᱚ ᱤᱥᱚᱨ ᱞᱟᱹᱜᱤᱫ ᱵᱚᱱ ᱛᱤᱸᱜᱩᱜ ᱠᱟᱱᱟ ᱥᱮ ᱵᱟᱝ? ᱥᱮ ᱛᱤᱦᱤᱧ ᱡᱮ ᱟᱵᱚ ᱡᱩᱣᱟᱹᱱ ᱠᱚ ᱪᱮᱫ ᱟᱵᱚ ᱵᱚᱱ ᱨᱮᱰᱤ ᱜᱮᱭᱟ, ᱪᱮ ᱵᱚᱱ ᱥᱟᱯᱲᱟᱣ ᱜᱮᱭᱟ ᱤᱥᱚᱨ ᱞᱟᱹᱜᱤᱫ ᱠᱟᱹᱢᱤ ᱞᱟᱹᱜᱤᱫ ᱛᱮ, ᱥᱮ ᱤᱥᱚᱨ ᱥᱚᱸᱜᱮ ᱠᱟᱹᱢᱤ ᱞᱟᱹᱜᱤᱫ ᱛᱮ, ᱥᱮ ᱤᱥᱚᱨᱟᱜ ᱠᱟᱹᱢᱤ ᱞᱟᱹᱜᱤᱫ ᱛᱮ, ᱡᱮ ᱛᱤᱦᱤᱧ ᱟᱢ ᱟᱨ ᱤᱧ ᱟᱵᱚ ᱡᱩᱣᱟᱹᱱ ᱠᱚᱵᱚᱱ ᱥᱟᱯᱲᱟᱣ ᱜᱮᱭᱟ ᱥᱮ ᱵᱟᱝ? ᱫᱩᱞᱟᱹᱲᱤᱭᱟᱹ ᱟᱸᱡᱚᱢ ᱠᱚ, ᱛᱤᱦᱤᱧ ᱥᱚᱥᱛᱚᱨ ᱨᱮᱵᱚᱱ ᱧᱮᱞᱟ ᱡᱮ ᱚᱠᱟ ᱞᱮᱠᱟᱱ ᱡᱩᱣᱟᱹᱱ ᱠᱚ ᱥᱚᱸᱜᱮ ᱡᱤᱥᱩ ᱢᱟᱹᱥᱤ ᱠᱟᱹᱢᱤᱭᱟ᱾ ᱟᱭᱢᱟ ᱡᱩᱣᱟᱹᱱ ᱠᱚ ᱢᱮᱱᱟᱜ ᱠᱚᱣᱟ, ᱢᱮᱱᱠᱷᱟᱱ ᱩᱱᱠᱩ ᱡᱩᱣᱟᱹᱱ ᱠᱚ ᱢᱩᱫᱽ ᱨᱮ ᱪᱮᱫ ᱞᱮᱠᱟᱱᱟᱜ ᱠᱮᱨᱮᱠᱴᱟᱨ ᱦᱩᱭᱩᱜ ᱛᱟᱦᱮᱱ ᱡᱟᱹᱨᱩᱲ ᱛᱟᱠᱚᱣᱟ, ᱪᱮᱫ ᱞᱮᱠᱟᱱᱟᱜ ᱪᱚᱨᱤᱛᱨᱚ ᱛᱟᱦᱮᱱ ᱡᱟᱹᱨᱩᱲ ᱛᱟᱠᱚᱣᱟ, ᱪᱮᱫ ᱞᱮᱠᱟᱱᱟᱜ ᱵᱤᱦᱮᱵᱤᱭᱟᱨ ᱛᱟᱦᱮᱱ ᱡᱟᱹᱨᱩᱲ ᱛᱟᱠᱚᱣᱟ ᱩᱱᱠᱩ ᱡᱩᱣᱟᱹᱱ ᱠᱚ᱾ ᱚᱱᱠᱟᱱ ᱠᱚ ᱡᱩᱣᱟᱹᱱ ᱥᱚᱸᱜᱮ ᱡᱤᱥᱩ ᱢᱟᱹᱥᱤ ᱠᱟᱹᱢᱤᱭᱟ᱾ ᱟᱫᱚ ᱫᱮᱞᱟ ᱵᱚᱱ ᱧᱮᱞᱟ ᱵᱟᱭᱵᱮᱞ ᱠᱷᱚᱱ ᱡᱮ ᱚᱠᱟ ᱞᱮᱠᱟᱱ ᱡᱩᱣᱟᱹᱱ ᱠᱚ ᱥᱚᱸᱜᱮ ᱡᱤᱥᱩ ᱢᱟᱹᱥᱤ ᱠᱟᱹᱢᱤᱭᱟ ᱢᱩᱪᱟᱹᱫ ᱫᱤᱱ ᱚᱠᱛᱮ ᱨᱮ᱾ ᱛᱤᱦᱤᱧ ᱟᱢ ᱦᱚᱸ ᱡᱩᱣᱟᱹᱱ ᱠᱟᱱᱟᱢ, ᱤᱧ ᱦᱚᱸ ᱡᱩᱣᱟᱹᱱ ᱠᱟᱹᱱᱟᱹᱧ᱾ ᱟᱨ ᱫᱮᱞᱟ ᱵᱟᱭᱵᱮᱞ ᱠᱷᱚᱱ ᱵᱚᱱ ᱯᱟᱲᱦᱟᱣ ᱢᱟ, ᱥᱚᱥᱛᱚᱨ ᱠᱚ ᱵᱚᱱ ᱧᱮᱞ ᱢᱟ ᱡᱮ ᱛᱤᱦᱤᱧ ᱡᱮ ᱟᱢ ᱡᱩᱣᱟᱹᱱ ᱥᱮ ᱤᱧ ᱡᱩᱣᱟᱹᱱ, ᱪᱮ ᱟᱢ ᱟᱨ ᱤᱧ ᱤᱥᱚᱨᱟᱜ ᱚᱱᱟ ᱠᱟᱹᱢᱤ ᱨᱮᱢ ᱨᱮᱰᱤ ᱜᱮᱭᱟ ᱥᱮ ᱵᱟᱝ? ᱪᱮ ᱟᱢ ᱟᱨ ᱤᱧ ᱚᱱᱟ ᱤᱥᱚᱨᱟᱜ ᱠᱟᱹᱢᱤ ᱨᱮᱢ ᱮᱞᱟᱣ ᱫᱟᱲᱮᱭᱟᱜᱼᱟ ᱥᱮ ᱵᱟᱝ? ᱥᱮ ᱟᱢ ᱟᱞᱟᱣ ᱥᱮ ᱵᱟᱝ ᱚᱱᱟ ᱤᱥᱚᱨᱟᱜ ᱠᱟᱹᱢᱤ ᱨᱮ? ᱫᱮᱞᱟ ᱥᱚᱥᱛᱚᱨ ᱠᱚᱫᱚ ᱵᱚᱱ ᱧᱮᱞᱟ᱾ ᱱᱚᱰᱮ ᱵᱚᱱ ᱧᱮᱞ ᱞᱮᱠᱷᱟᱡ ᱡᱚᱭᱮᱞ ᱱᱟᱵᱤ ᱯᱩᱛᱷᱤ 2 ᱨᱮᱭᱟᱜ 28 ᱨᱮ ᱱᱚᱰᱮ ᱱᱤᱝᱠᱟ ᱞᱮᱠᱟᱭ ᱢᱮᱱᱫᱟ, ᱚᱱᱟ ᱛᱟᱭᱚᱢ ᱫᱚ ᱱᱚᱝᱠᱟ, ᱱᱚᱜᱼᱚᱭ ᱤᱧ ᱫᱚ ᱤᱧᱟᱜ ᱡᱤᱣᱤ ᱡᱚᱛᱚ ᱦᱚᱲ ᱠᱚᱧ ᱫᱩᱞ ᱟᱠᱚᱣᱟ᱾ ᱢᱩᱪᱟᱹᱫ ᱚᱠᱛᱮ ᱡᱤᱥᱩ ᱢᱟᱹᱥᱤ ᱫᱚ ᱡᱚᱛᱚ ᱦᱚᱲ ᱠᱚᱨᱮ ᱡᱤᱣᱮ ᱫᱩᱞ ᱠᱚᱣᱟ᱾ ᱟᱨᱮ ᱢᱮᱱᱫᱟ ᱡᱮ ᱱᱚᱰᱮ ᱟᱯᱮ ᱨᱮᱱ ᱦᱚᱯᱚᱱ ᱠᱚ ᱟᱨ ᱦᱚᱯᱚᱱ ᱮᱨᱟ ᱠᱚ ᱫᱚᱠᱚ ᱱᱟᱹᱵᱤᱭᱟ᱾ ᱟᱵᱚ ᱦᱚᱯᱚᱱ ᱟᱨ ᱦᱚᱯᱚᱱ ᱮᱨᱟ ᱠᱚ ᱫᱚᱠᱚ ᱱᱟᱹᱵᱤᱭᱟ᱾ ᱟᱨᱮ ᱢᱮᱱᱫᱟ ᱡᱮ ᱟᱯᱮ ᱨᱮᱱ ᱡᱩᱣᱟᱹᱱ ᱠᱚᱲᱟ ᱠᱚ ᱫᱚ ᱫᱩᱨ ᱥᱮᱱ, ᱫᱩᱨ ᱫᱚ ᱫᱚᱨᱥᱚᱱ ᱠᱚ ᱧᱮᱞᱟ᱾ ᱧᱮᱞ ᱫᱟᱵᱚᱱ ᱱᱚᱰᱮ ᱫᱚ, ᱟᱯᱮ ᱨᱮᱱ ᱡᱩᱣᱟᱹᱱ ᱠᱚᱲᱟ ᱠᱚᱫᱚ ᱫᱚᱨᱥᱚᱱ ᱠᱚ ᱧᱮᱞᱟ᱾ ᱟᱨ ᱛᱤᱦᱤᱧ ᱱᱚᱰᱮ ᱡᱩᱣᱟᱹᱱ ᱠᱚ ᱱᱚᱰᱮ ᱢᱮᱱᱫᱟ ᱡᱮ ᱤᱥᱚᱨ ᱫᱚ ᱟᱵᱚ ᱢᱩᱪᱟᱹᱫ ᱚᱠᱛᱮ ᱨᱮ, ᱢᱩᱪᱟᱹᱫ ᱚᱠᱛᱮ ᱨᱮ ᱡᱩᱣᱟᱹᱱ ᱠᱚᱨᱮ ᱤᱥᱚᱨ ᱵᱟᱵᱟ ᱫᱚ ᱡᱤᱣᱮ ᱠᱩᱞ ᱵᱚᱱᱟ ᱥᱮ ᱥᱚᱨᱱᱚ ᱡᱤᱣᱮ ᱠᱩᱞ ᱵᱚᱱᱟ᱾ ᱟᱨ ᱛᱤᱦᱤᱧ ᱟᱢ ᱟᱨ ᱤᱧ ᱟᱵᱚ ᱡᱩᱣᱟᱹᱱ ᱠᱚ ᱢᱮᱱᱫᱟ ᱡᱤᱥᱩ ᱢᱟᱹᱥᱤ ᱫᱚ ᱢᱩᱪᱟᱹᱫ ᱚᱠᱛᱮ ᱨᱮ ᱡᱩᱣᱟᱹᱱ ᱠᱚᱨᱮ ᱥᱚᱨᱱᱚ ᱡᱤᱣᱮ ᱠᱩᱞ ᱠᱚᱣᱟ᱾ ᱟᱨ ᱛᱤᱦᱤᱧ ᱟᱵᱚ ᱡᱩᱣᱟᱹᱱ ᱠᱚ ᱪᱮ ᱟᱢ ᱟᱨ ᱤᱧ ᱩᱱᱤ ᱥᱚᱨᱱᱚ ᱡᱤᱣᱤᱢ ᱧᱟᱢᱮ ᱥᱮ ᱵᱟᱝ? ᱥᱚᱥᱛᱚᱨ ᱨᱮᱵᱚᱱ ᱧᱮᱞ ᱠᱟᱜ ᱚᱠᱟ ᱞᱮᱠᱟᱱ ᱠᱚ ᱦᱚᱲ ᱴᱷᱮᱡ ᱥᱚᱨᱱᱚ ᱡᱤᱣᱤ ᱫᱚᱭ ᱰᱮᱨᱟᱜᱼᱟ, ᱥᱮ ᱚᱠᱟ ᱞᱮᱠᱟᱱ ᱠᱚ ᱦᱚᱲ ᱴᱷᱮᱡ ᱪᱮ ᱥᱚᱨᱱᱚ ᱡᱤᱣᱤ ᱫᱚᱭ ᱛᱟᱦᱮᱸ ᱫᱟᱲᱮᱭᱟᱜᱼᱟ ᱢᱮᱱᱛᱮ᱾ ᱱᱚᱰᱮ ᱵᱚᱱ ᱧᱮᱞ ᱠᱟᱜ ᱜᱟᱞᱟᱛᱤ ᱯᱟᱹᱴᱤ 5 ᱨᱮ 22 ᱨᱮᱵᱚᱱ ᱧᱮᱞ ᱠᱟᱜ ᱡᱮ ᱱᱩᱠᱩ, ᱱᱚᱣᱟ ᱠᱚ ᱠᱮᱨᱮᱠᱴᱟᱨ ᱛᱟᱦᱮᱱ ᱡᱟᱹᱨᱩᱲ ᱛᱟᱠᱚᱣᱟ ᱩᱱᱠᱩ ᱡᱩᱣᱟᱹᱱ ᱠᱚ ᱨᱮᱫᱚ, ᱡᱮᱢᱚᱱ ᱩᱱᱠᱩ ᱥᱚᱨᱱᱚ ᱡᱤᱣᱤ ᱠᱚ ᱧᱟᱢᱮ᱾ ᱛᱤᱦᱤᱧ ᱱᱚᱰᱮ ᱫᱩᱞᱟᱹᱲᱤᱭᱟᱹ ᱟᱸᱡᱚᱢ ᱠᱚ ᱥᱮ ᱡᱩᱣᱟᱹᱱ ᱠᱚ, ᱪᱮ ᱛᱤᱦᱤᱧ ᱟᱢ ᱴᱷᱮᱱ ᱚᱱᱟ ᱪᱚᱨᱤᱛᱨᱚ ᱢᱮᱱᱟᱜᱼᱟ ᱥᱮ ᱪᱮᱫ ᱵᱟᱹᱱᱩᱜᱼᱟ? ᱱᱚᱰᱮ ᱵᱚᱱ ᱧᱮᱞᱟ ᱜᱟᱞᱟᱛᱤ ᱯᱩᱛᱷᱤ 5 ᱦᱟᱹᱴᱤᱧ ᱨᱮᱭᱟᱜ 22 ᱨᱮ ᱱᱚᱰᱮ ᱱᱤᱝᱠᱟ ᱞᱮᱠᱟ ᱢᱮᱱᱫᱟ, ᱡᱤᱥᱩ ᱧᱩᱛᱩᱢ ᱛᱤᱧ ᱯᱟᱲᱦᱟᱣ ᱟᱸᱡᱚᱢ ᱮᱫᱟ᱾ ᱱᱚᱰᱮ ᱢᱮᱱᱫᱟ, ᱢᱮᱱᱠᱷᱟᱱ ᱡᱤᱣᱤ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱚᱥᱛᱚ, ᱵᱷᱟᱹᱞᱟᱹᱭ, ᱯᱟᱹᱛᱭᱟᱹᱨ, ᱢᱟᱹᱦᱤᱨ ᱥᱟᱢᱵᱲᱟᱣ, ᱱᱚᱝᱠᱟ ᱠᱚ ᱵᱤᱨᱳᱫᱷ ᱨᱮ ᱟᱹᱱ ᱫᱚ ᱵᱟᱹᱱᱩᱜ ᱟᱱᱟ᱾ ᱧᱮᱞ ᱫᱟᱵᱚᱱ ᱱᱚᱰᱮ ᱡᱤᱣᱤ ᱨᱮᱭᱟᱜ ᱡᱚ᱾ ᱛᱤᱦᱤᱧ ᱟᱢ ᱥᱚᱨᱱᱚ ᱡᱤᱣᱤ ᱡᱚᱲᱟᱢ ᱠᱟᱱ ᱠᱷᱟᱡ, ᱟᱢᱟᱜ ᱟᱢ ᱴᱷᱮᱱ ᱱᱚᱣᱟ ᱡᱚ ᱛᱟᱦᱮᱱ ᱡᱟᱹᱨᱩᱲ ᱛᱟᱢᱟ᱾ ᱟᱢᱟᱜ ᱢᱚᱱ ᱚᱱᱛᱚᱨ ᱨᱮ ᱱᱚᱣᱟ ᱡᱚ ᱛᱟᱦᱮᱱ ᱡᱟᱹᱨᱩᱲ ᱛᱟᱢᱟ᱾ ᱱᱚᱣᱟ ᱡᱚ ᱫᱚᱭ ᱢᱮᱱᱫᱟ ᱪᱮᱫ ᱠᱚ ᱡᱚ? ᱨᱟᱹᱥᱠᱟᱹ᱾ ᱟᱢᱟᱜ ᱢᱚᱱ ᱨᱮ ᱨᱟᱹᱥᱠᱟᱹ ᱛᱟᱦᱮᱱ ᱡᱟᱹᱨᱩᱲ ᱛᱟᱢᱟ᱾ ᱤᱥᱚᱨ ᱨᱮ ᱡᱟᱣ ᱜᱮ ᱨᱟᱹᱥᱠᱟᱹ ᱢᱮ᱾ ᱡᱟᱦᱟᱸ ᱛᱤᱱᱟᱹᱜ ᱫᱩᱠ ᱛᱟᱠᱞᱤᱯ ᱦᱤᱡᱩᱜ ᱨᱮ ᱟᱢᱟᱜ ᱡᱤᱭᱚᱱ ᱨᱮ, ᱟᱢᱟᱜ ᱞᱟᱭᱤᱯᱷ ᱨᱮ ᱵᱤᱪ ᱠᱚᱢ ᱤᱥᱚᱨ ᱞᱟᱹᱜᱤᱫ ᱛᱮ ᱡᱟᱣ ᱜᱮ ᱨᱟᱹᱥᱠᱟᱹᱜ ᱛᱟᱵᱚᱱ ᱯᱮ᱾ ᱟᱨᱮ ᱢᱮᱱᱫᱟ ᱥᱩᱞᱩᱠ, ᱟᱢ ᱟᱨ ᱤᱧ ᱛᱤᱦᱤᱧ ᱥᱩᱞᱩᱠ ᱡᱟᱹᱨᱩᱲ ᱛᱟᱦᱮᱱ ᱡᱟᱹᱨᱩᱲ᱾ ᱟᱭᱢᱟ ᱡᱩᱣᱟᱹᱱ ᱠᱚ ᱧᱮᱞ ᱠᱟᱜ ᱠᱚᱣᱟ, ᱡᱟᱭᱜᱟ ᱡᱟᱭᱜᱟ ᱨᱮ ᱜᱚᱜᱚ ᱵᱟᱵᱟ ᱥᱚᱸᱜᱮ ᱠᱚ ᱞᱟᱹᱲᱦᱟᱹᱭᱟ, ᱟᱠᱚᱨᱮᱱ ᱜᱟᱛᱮ ᱥᱚᱸᱜᱮ ᱠᱚ ᱞᱟᱹᱲᱦᱟᱹᱭ ᱡᱷᱚᱜᱽᱲᱟᱜᱼᱟ, ᱥᱩᱞᱩᱠ ᱜᱮ ᱵᱟᱝ ᱛᱟᱦᱮᱱ ᱛᱟᱠᱚᱣᱟ᱾ ᱟᱨ ᱮ ᱢᱮᱱᱟ, ᱥᱩᱵᱚᱨᱤ, ᱥᱩᱥᱛᱷᱚ, ᱵᱷᱟᱹᱞᱟᱹᱭ, ᱯᱟᱹᱛᱭᱟᱹᱣ, ᱵᱷᱟᱹᱞᱟᱹᱭ ᱮᱢᱟ ᱠᱚ ᱦᱩᱭᱩᱜᱼᱟ, ᱦᱚᱲ ᱠᱚ ᱵᱷᱟᱹᱞᱟᱹᱭ ᱠᱚ ᱦᱩᱭᱩᱜᱼᱟ᱾ ᱢᱮᱱᱟ, ᱟᱵᱚᱣᱟᱜ ᱠᱟᱹᱢᱤ ᱥᱮᱫ ᱛᱮ, ᱟᱵᱚᱣᱟᱜ ᱪᱟᱞ ᱪᱚᱞᱚᱱ ᱥᱮᱫ ᱛᱮ, ᱟᱵᱚᱣᱟᱜ ᱵᱮᱵᱚᱦᱟᱨ ᱥᱮᱫ ᱛᱮ, ᱟᱵᱚᱣᱟᱜ ᱟᱹᱨᱤᱪᱟᱹᱞᱤ ᱥᱮᱫ ᱛᱮ ᱮᱴᱟᱜ ᱠᱚ ᱦᱚᱲ ᱠᱚ ᱧᱟᱢ, ᱮᱴᱟᱜ ᱠᱚ ᱦᱚᱲᱟᱜ ᱨᱮ ᱵᱷᱟᱹᱞᱟᱹᱭ ᱦᱩᱭᱩᱜ, ᱚᱱᱠᱟᱱ ᱠᱚ ᱡᱩᱣᱟᱹᱱ ᱦᱩᱭᱩᱜ ᱡᱟᱹᱨᱩᱲ ᱛᱟᱵᱚᱱᱟ᱾ ᱟᱫᱚ ᱛᱮᱦᱮᱧ ᱫᱩᱞᱟᱹᱲᱤᱭᱟᱹ ᱵᱚᱭᱦᱟ ᱠᱚ ᱥᱮ ᱢᱤᱥᱨᱟ ᱠᱚ, ᱛᱮᱦᱮᱧ ᱪᱮᱫ ᱟᱢ ᱟᱨ ᱤᱧᱮᱢ ᱠᱷᱚᱡᱚᱜ ᱠᱟᱱᱟ ᱥᱮ ᱵᱟᱝ, ᱡᱮ ᱟᱢ ᱤᱥᱚᱨ ᱞᱟᱹᱜᱤᱫ ᱠᱟᱹᱢᱤᱭᱟ ᱢᱮᱱᱛᱮ? ᱠᱷᱟᱹᱞᱤ ᱢᱮᱱ ᱞᱮᱠᱟ ᱡᱮ ᱦᱮᱸᱧ ᱠᱟᱹᱢᱤᱭᱟ, ᱟᱨ ᱡᱩᱫᱤ ᱟᱢ ᱴᱷᱮᱱ ᱚᱱᱟ ᱜᱩᱱ ᱠᱚ ᱵᱟᱹᱱᱩᱜ ᱠᱷᱟᱡ ᱫᱚ ᱤᱥᱚᱨ ᱵᱟ ᱟᱢ ᱫᱚ ᱟᱭᱟᱜ ᱠᱟᱹᱢᱤ ᱨᱮ ᱵᱟᱭ ᱞᱟᱜᱟᱣ ᱢᱮᱭᱟ᱾ ᱟᱢ ᱫᱚ ᱵᱷᱟᱹᱜᱤᱫᱟᱨ ᱫᱚ ᱵᱟᱢ ᱦᱩᱭᱩᱜᱼᱟ ᱤᱥᱚᱨᱟᱜ ᱠᱟᱹᱢᱤ ᱨᱮ, ᱡᱩᱫᱤ ᱟᱢ ᱴᱷᱮᱱ ᱚᱱᱟ ᱠᱮᱨᱮᱠᱴᱟᱨ ᱵᱟᱹᱱᱩᱜ ᱠᱷᱟᱡ᱾ ᱛᱮᱦᱮᱧ ᱟᱵᱚ ᱡᱟᱦᱟᱱᱟᱜ ᱠᱟᱹᱢᱤ ᱞᱟᱹᱜᱤᱫ, ᱡᱟᱦᱟᱱᱟᱜ ᱫᱷᱟᱹᱨᱛᱤ ᱨᱮ ᱠᱟᱹᱢᱤ ᱞᱟᱹᱜᱤᱫ, ᱡᱮᱞᱮᱠᱟᱧ ᱢᱮᱱ ᱠᱮᱭᱟ, ᱡᱟᱦᱟᱱᱟᱜ ᱢᱮᱱ ᱠᱮᱭᱟ, ᱥᱠᱩᱞ ᱠᱚᱨᱮ ᱠᱟᱹᱢᱤ ᱞᱟᱹᱜᱤᱫ ᱥᱮ ᱡᱟᱭᱜᱟ ᱡᱟᱭᱜᱟ ᱨᱮ ᱠᱟᱹᱢᱤ ᱞᱟᱹᱜᱤᱫ ᱟᱵᱚ ᱫᱚ ᱥᱟᱨᱴᱤᱯᱷᱤᱠᱮᱴ ᱠᱚ ᱠᱚᱭᱮᱫ ᱵᱚᱱᱟ᱾ ᱦᱟᱱᱟ ᱱᱚᱣᱟ ᱥᱟᱨᱴᱤᱯᱷᱤᱠᱮᱴ ᱠᱚ ᱠᱚᱭᱮᱫ ᱵᱚᱱᱟ, ᱛᱚᱵᱮ ᱥᱮ ᱟᱵᱚ ᱠᱟᱹᱢᱤ ᱠᱚ ᱮᱢᱟ, ᱛᱚᱵᱮ ᱥᱮ ᱟᱵᱚ ᱡᱚᱵ ᱠᱚ ᱮᱢᱟ ᱵᱚᱱ ᱠᱟᱱᱟ᱾ ᱴᱷᱤᱠ ᱚᱱᱠᱟ ᱜᱮ ᱛᱮᱦᱮᱧ ᱟᱢ ᱟᱨ ᱤᱧ ᱤᱥᱚᱨᱟᱜ ᱥᱟᱨᱵᱷᱤᱥ ᱨᱮ, ᱤᱥᱚᱨᱟᱜ ᱢᱤᱥᱚᱱ ᱨᱮ, ᱤᱥᱚᱨᱟᱜ ᱫᱷᱚᱨᱚᱢ ᱨᱮ ᱟᱵᱚ ᱠᱟᱹᱢᱤ ᱞᱟᱹᱜᱤᱫ ᱟᱵᱚ ᱴᱷᱮᱱ ᱢᱤᱫ ᱥᱟᱨᱴᱤᱯᱷᱤᱠᱮᱴ ᱡᱟᱹᱨᱩᱲᱟ᱾ ᱟᱨ ᱚᱱᱟ ᱥᱟᱨᱴᱤᱯᱷᱤᱠᱮᱴ ᱫᱚ ᱱᱚᱜᱼᱚᱭ ᱵᱷᱟᱹᱞᱟᱹᱭ, ᱟᱨ ᱪᱮᱫ ᱠᱚ ᱢᱮᱱᱟ, ᱢᱟᱹᱦᱤᱨ, ᱫᱩᱞᱟᱹᱲ, ᱯᱟᱹᱛᱭᱟᱹᱨ, ᱚᱱᱟ ᱠᱚ ᱛᱮᱦᱮᱧ ᱟᱢ ᱟᱨ ᱤᱧ ᱴᱷᱮᱱ ᱛᱟᱦᱮᱱ ᱡᱟᱹᱨᱩᱲ ᱛᱟᱵᱚᱱᱟ᱾ ᱛᱮᱦᱮᱧ ᱫᱩᱞᱟᱹᱲᱤ ᱟᱸᱡᱚᱢ ᱠᱚ, ᱫᱩᱞᱟᱹᱲᱤ ᱵᱚᱭᱦᱟ ᱠᱚ, ᱫᱩᱞᱟᱹᱲᱤ ᱡᱩᱣᱟᱹᱱ ᱠᱚ, ᱛᱮᱦᱮᱧ ᱪᱮᱫ ᱟᱢ ᱟᱨ ᱤᱧ ᱴᱷᱮᱱ ᱚᱱᱟ ᱥᱟᱨᱴᱤᱯᱷᱤᱠᱮᱴ ᱢᱮᱱᱟᱜᱼᱟ ᱥᱮ ᱵᱟᱹᱱᱩᱜᱼᱟ? ᱦᱚᱲ ᱠᱚ ᱠᱷᱟᱴᱟᱣ ᱠᱟᱱᱟ, ᱥᱤᱧ ᱧᱤᱫᱟᱹ ᱠᱚ ᱠᱷᱟᱴᱟᱣ ᱠᱟᱱᱟ ᱫᱷᱟᱹᱨᱛᱤ ᱨᱮᱭᱟᱜ ᱞᱟᱵᱷ ᱠᱟᱨᱚᱱ ᱛᱮ, ᱫᱷᱟᱹᱨᱛᱤ ᱨᱮᱭᱟᱜ ᱯᱟᱭᱥᱟ ᱞᱟᱵᱷ ᱠᱟᱨᱚᱱ ᱛᱮ᱾ ᱪᱮᱫ ᱛᱮᱦᱮᱧ ᱟᱢ ᱟᱨ ᱤᱧ ᱚᱱᱟ ᱥᱮᱨᱢᱟ ᱡᱤᱭᱚᱱ, ᱚᱠᱟᱨᱮ ᱡᱟᱭᱡᱩᱜᱽ ᱡᱤᱭᱚᱱ, ᱚᱠᱟᱨᱮ ᱡᱤᱥᱩ ᱢᱟᱹᱥᱤ ᱟᱢ ᱟᱨ ᱤᱧᱮ ᱛᱮᱭᱟᱨ ᱵᱚᱱ ᱠᱟᱱ, ᱪᱮᱫ ᱛᱮᱦᱮᱧ ᱟᱢ ᱟᱨ ᱤᱧ ᱚᱱᱟ ᱞᱟᱹᱜᱤᱫ ᱵᱟᱢ ᱠᱷᱟᱴᱟᱣᱟ? ᱫᱮᱞᱟ ᱵᱚᱱ ᱠᱷᱟᱴᱟᱜ ᱢᱟ ᱡᱩᱣᱟᱹᱱ ᱠᱚ, ᱫᱮᱞᱟ ᱵᱚᱱ ᱠᱷᱟᱴᱟᱜ ᱢᱟ ᱡᱤᱥᱩ ᱞᱟᱹᱜᱤᱫ᱾ ᱛᱮᱦᱮᱧ ᱟᱢ ᱚᱠᱟ ᱞᱮᱠᱟ ᱡᱩᱣᱟᱹᱱ ᱢᱮᱱᱟᱜ ᱠᱟᱱᱟᱢ? ᱟᱭᱢᱟ ᱡᱩᱣᱟᱹᱱ ᱠᱚ ᱦᱮᱥᱮᱡ ᱥᱮᱠᱨᱮᱡᱚᱜ ᱠᱟᱱᱟ ᱫᱷᱟᱹᱨᱛᱤ ᱨᱮᱭᱟᱜ ᱞᱚᱵᱽ ᱞᱟᱞᱚᱪ ᱥᱮᱫ ᱛᱮ, ᱫᱷᱟᱹᱨᱛᱤ ᱨᱮᱭᱟᱜ ᱦᱤᱥᱠᱟᱹ ᱵᱟᱹᱲᱟᱹᱭ ᱥᱮᱫ ᱛᱮ, ᱟᱨ ᱫᱷᱟᱹᱨᱛᱤ ᱨᱮᱭᱟᱜ ᱦᱮᱥᱮᱡ ᱥᱮᱠᱨᱮᱡ ᱥᱮᱫ ᱛᱮ ᱟᱭᱢᱟ ᱡᱩᱣᱟᱹᱱ ᱫᱚ ᱟᱠᱚ ᱥᱚᱢᱚᱭ ᱠᱚ ᱱᱚᱥᱴᱚᱭᱮᱫᱟ ᱟᱨ ᱠᱚ ᱩᱱᱩᱢ ᱠᱟᱱᱟ ᱟᱨ ᱚᱱᱟ ᱨᱮᱠᱚ ᱵᱩᱞ ᱠᱟᱱᱟ ᱟᱨ ᱚᱱᱠᱟ ᱠᱟᱛᱮ ᱩᱱᱠᱩ ᱤᱥᱚᱨᱟᱜ ᱫᱷᱮᱭᱟᱱ ᱵᱟᱠᱚ ᱮᱢ ᱮᱫᱟ, ᱤᱥᱚᱨᱟᱜ ᱵᱟᱠᱚ ᱫᱷᱮᱭᱟᱱᱚᱜ ᱠᱟᱱᱟ, ᱤᱥᱚᱨᱟᱜ ᱠᱟᱛᱷᱟ ᱵᱟᱠᱚ ᱟᱸᱡᱚᱢ ᱮᱫᱟ ᱟᱨ ᱚᱱᱟᱛᱮ ᱤᱥᱚᱨ ᱩᱱᱠᱩ ᱵᱟᱭ ᱞᱟᱲ ᱫᱟᱲᱮᱭᱟᱜ ᱠᱚᱣᱟ᱾ ᱢᱮᱱᱠᱷᱟᱱ ᱛᱮᱦᱮᱧ ᱡᱩᱣᱟᱹᱱ ᱠᱚ ᱛᱤᱱᱟᱹᱜ ᱵᱚᱱ ᱠᱷᱚᱡᱚᱜ ᱠᱟᱱ, ᱤᱧ ᱡᱤᱥᱩ ᱞᱟᱹᱜᱤᱫ ᱠᱟᱹᱢᱤ ᱥᱟᱱᱟᱭᱤᱫᱤᱧ ᱠᱟᱱᱟ᱾ ᱛᱮᱦᱮᱧ ᱡᱩᱣᱟᱹᱱ ᱠᱚ ᱛᱤᱱᱟᱹᱜ ᱵᱚᱱ ᱠᱷᱚᱡᱚᱜ ᱠᱟᱱ, ᱤᱧ ᱡᱤᱥᱩᱣᱟᱜ ᱠᱟᱹᱢᱤ ᱥᱟᱱᱟᱭᱤᱫᱤᱧ ᱠᱟᱱᱟ, ᱤᱧ ᱡᱤᱥᱩ ᱞᱟᱹᱜᱤᱫ ᱤᱧ ᱠᱟᱹᱢᱤᱭᱟ, ᱡᱤᱥᱩ ᱞᱟᱹᱜᱤᱫ ᱤᱧ ᱫᱟᱱᱫᱚᱜᱼᱟ, ᱛᱚ ᱫᱮᱞᱟ ᱵᱚᱱ, ᱫᱮᱞᱟ ᱵᱚᱱ ᱟᱵᱚᱣᱟᱜ ᱢᱚᱱ ᱠᱚᱵᱚᱱ ᱥᱟᱯᱲᱟᱣ ᱛᱟᱵᱚᱱ ᱢᱟ, ᱟᱵᱚᱣᱟᱜ ᱢᱚᱱ ᱠᱚᱵᱚᱱ ᱟᱹᱣᱤᱞ ᱢᱟ ᱡᱤᱥᱩ ᱢᱟᱹᱥᱤ ᱴᱷᱮᱱ᱾ ᱡᱩᱫᱤ ᱵᱚᱱ ᱠᱟᱹᱭ ᱠᱟᱱ ᱨᱮᱦᱚᱸ, ᱤᱥᱚᱨ ᱠᱷᱚᱱ ᱵᱚᱱ ᱥᱟᱺᱜᱤᱧ ᱠᱟᱱ ᱨᱮᱦᱚᱸ, ᱱᱤᱛ ᱫᱷᱟᱹᱵᱤᱡ ᱵᱟᱧᱪᱟᱣ ᱢᱮᱱᱟᱢ ᱠᱷᱟᱱ, ᱡᱤᱥᱩ ᱢᱟᱹᱥᱤ ᱟᱢᱮ ᱫᱟᱭᱟ ᱟᱠᱟᱫ ᱢᱮᱭᱟ, ᱡᱤᱥᱩ ᱢᱟᱹᱥᱤ ᱟᱢᱮ ᱫᱩᱞᱟᱹᱲ ᱟᱠᱟᱫ ᱢᱮᱭᱟ, ᱡᱤᱥᱩ ᱢᱟᱹᱥᱤ ᱟᱢ ᱦᱚᱸ ᱫᱚᱥᱟᱨ ᱪᱟᱱᱥ ᱟᱨ ᱥᱚᱢᱚᱭ ᱮᱢ ᱟᱠᱟᱫ ᱢᱮᱭᱟ, ᱚᱠᱛᱮ ᱮᱢ ᱟᱠᱟᱫ ᱢᱮᱭᱟ ᱡᱮ ᱡᱤᱥᱩ ᱢᱟᱹᱥᱤ ᱴᱷᱮᱱ ᱨᱩᱣᱟᱹᱲ ᱦᱤᱡᱩᱜ ᱞᱟᱹᱜᱤᱫ᱾ ᱤᱥᱚᱨᱤᱧ ᱥᱟᱨᱦᱟᱣᱮᱭᱟ ᱡᱮ ᱤᱧ ᱫᱷᱟᱹᱵᱤᱡ ᱵᱟᱧᱪᱟᱣ ᱮ ᱫᱚᱦᱚ ᱠᱟᱹᱫᱤᱧᱟ᱾ ᱤᱥᱚᱨᱤᱧ ᱥᱟᱨᱦᱟᱣᱮᱭᱟ ᱡᱮ ᱱᱤᱛ ᱫᱷᱟᱹᱵᱤᱡ ᱥᱚᱢᱚᱭ ᱟᱨ ᱚᱠᱛᱮ ᱮᱢ ᱠᱟᱹᱫᱤᱧᱟ, ᱡᱮᱢᱚᱱ ᱤᱧ ᱤᱧᱟᱹᱜ ᱠᱟᱹᱭ ᱠᱷᱚᱱ ᱡᱮᱢᱚᱱ ᱤᱧ ᱟᱹᱪᱩᱨ ᱨᱩᱣᱟᱹᱲᱚᱜ ᱟᱨ ᱡᱤᱥᱩ ᱢᱟᱹᱥᱤ ᱴᱷᱮᱱ ᱦᱤᱡᱩᱜ᱾ ᱟᱨ ᱛᱤᱦᱤᱧ ᱠᱷᱚᱱ ᱥᱚᱥᱛᱚᱨ ᱨᱮ ᱡᱤᱥᱩ ᱢᱟᱹᱥᱤ ᱢᱮᱱ ᱠᱟᱣᱫᱤᱧ ᱡᱮ ᱤᱧ ᱢᱩᱪᱟᱹᱫ ᱫᱤᱱ ᱚᱠᱛᱮ ᱨᱮ ᱡᱩᱣᱟᱹᱱ ᱠᱚ ᱥᱚᱸᱜᱮ ᱤᱧ ᱠᱟᱹᱢᱤᱭᱟ, ᱡᱩᱣᱟᱹᱱ ᱠᱚ ᱥᱚᱸᱜᱮ ᱤᱧ ᱠᱟᱹᱢᱤᱭᱟ᱾ ᱟᱨ ᱛᱤᱦᱤᱧ ᱤᱧ ᱠᱷᱚᱡᱚᱜ ᱠᱟᱱᱟ ᱩᱱᱠᱩ ᱡᱩᱣᱟᱹᱱ ᱠᱚ ᱨᱮᱱ ᱢᱚᱛ ᱨᱮ ᱵᱷᱟᱹᱜᱤᱫᱟᱨᱤ ᱦᱩᱭᱩᱜ, ᱢᱟᱱᱮ ᱵᱟᱠᱷᱨᱟᱧ ᱦᱩᱭᱩᱜ, ᱡᱮ ᱤᱧ ᱦᱚᱸ ᱡᱮᱢᱚᱱ ᱡᱤᱥᱩ ᱢᱟᱹᱥᱤᱭᱟᱜ ᱠᱟᱹᱢᱤ ᱞᱟᱹᱜᱤᱫ ᱡᱮᱢᱚᱱ ᱤᱧ ᱮᱞᱤᱡᱤᱵᱚᱞᱚᱜ᱾ ᱟᱨ ᱚᱱᱟ ᱛᱮᱜᱮ ᱛᱮᱦᱮᱧ ᱢᱮᱱᱟ ᱢᱩᱪᱟᱹᱫ ᱨᱮ ᱡᱮ ᱟᱢ ᱟᱨ ᱤᱧ ᱟᱵᱚ ᱡᱩᱣᱟᱹᱱ ᱠᱚ ᱫᱮᱞᱟ ᱵᱚᱱ ᱚᱱᱟ ᱥᱟᱨᱴᱤᱯᱷᱤᱠᱮᱴ ᱵᱚᱱ ᱦᱟᱛᱟᱣ ᱢᱟ, ᱡᱤᱥᱩ ᱢᱟᱹᱥᱤᱭᱟᱜ ᱠᱮᱨᱮᱠᱴᱟᱨ ᱥᱟᱨᱴᱤᱯᱷᱤᱠᱮᱴ ᱵᱚᱱ ᱦᱟᱛᱟᱣ ᱢᱟ᱾ ᱟᱨ ᱩᱱᱠᱩ ᱚᱠᱚᱭᱴᱟᱜ ᱚᱱᱟ ᱥᱚᱱᱚᱛ ᱡᱤᱣᱤ, ᱥᱚᱱᱚᱛ ᱡᱤᱣᱤᱭᱟᱜ ᱚᱠᱟᱴᱟᱜ ᱡᱚ, ᱚᱱᱟ ᱵᱚᱱ ᱟᱯᱱᱟᱨ ᱡᱚᱝ ᱢᱟ, ᱫᱮᱞᱟ ᱵᱚᱱ ᱡᱚ ᱦᱚᱪᱚᱭ ᱢᱟ᱾ ᱮᱸᱰᱮᱠᱷᱟᱱ ᱜᱮ ᱡᱤᱥᱩ ᱢᱟᱹᱥᱤ ᱟᱢ ᱟᱨ ᱤᱧ ᱟᱭᱟᱜ ᱠᱟᱹᱢᱤ ᱨᱮ ᱵᱟᱦᱟᱞ ᱵᱚᱱᱟ᱾ ᱟᱨ ᱵᱟᱝᱠᱷᱟᱱ ᱮᱴᱟᱜ ᱠᱚ ᱡᱩᱣᱟᱹᱱ ᱞᱮᱠᱟ ᱫᱷᱟᱹᱨᱛᱤ ᱨᱮᱵᱚᱱ ᱦᱮᱥᱮᱡ ᱥᱮᱠᱨᱮᱡᱟ, ᱫᱷᱟᱹᱨᱛᱤ ᱨᱮᱭᱟᱜ ᱵᱟᱹᱲᱤᱡ ᱨᱮᱵᱚᱱ ᱩᱱᱩᱢᱚᱜᱼᱟ, ᱫᱷᱟᱹᱨᱛᱤ ᱨᱮᱭᱟᱜ ᱟᱭᱢᱟ ᱞᱮᱠᱟᱱᱟᱜ ᱚᱠᱟᱴᱟᱜ ᱤᱥᱚᱨ ᱵᱟᱭ ᱠᱩᱥᱤᱭᱟᱜ ᱚᱱᱟ ᱨᱮᱵᱚᱱ ᱵᱩᱞᱩᱜᱼᱟ᱾ ᱟᱨ ᱚᱱᱟ ᱨᱮ ᱟᱵᱚ ᱵᱚᱱ ᱵᱩᱞ ᱵᱩᱞ ᱛᱮ ᱟᱵᱚ ᱵᱟᱵᱚᱱ ᱥᱤᱫᱷᱟᱹ ᱫᱟᱲᱮᱭᱟᱜᱼᱟ, ᱥᱮ ᱟᱵᱚ ᱫᱚ ᱵᱟᱵᱚᱱ ᱮᱵᱷᱮᱱ ᱫᱟᱲᱮᱭᱟᱜᱼᱟ᱾ ᱟᱨ ᱢᱩᱪᱟᱹᱫ ᱫᱚᱥᱟᱨ ᱨᱮ ᱪᱮᱫ ᱦᱩᱭᱩᱜᱼᱟ? ᱟᱵᱚ ᱡᱩᱣᱟᱹᱱ ᱠᱚᱵᱚᱱ ᱱᱚᱥᱴᱚᱜᱼᱟ, ᱱᱚᱨᱚᱠ ᱥᱮᱸᱜᱮᱞ ᱛᱮᱵᱚᱱ ᱱᱚᱥᱴᱚᱜᱼᱟ᱾ ᱫᱮᱞᱟ ᱵᱚᱱ ᱡᱩᱣᱟᱹᱱ ᱠᱚ ᱡᱤᱥᱩ ᱢᱟᱹᱥᱤ ᱞᱟᱹᱜᱤᱫ ᱵᱚᱱ ᱠᱟᱹᱢᱤ ᱢᱟ, ᱫᱮᱞᱟ ᱵᱚᱱ ᱠᱟᱹᱢᱤ ᱢᱟ᱾ ᱟᱨ ᱡᱤᱥᱩ ᱢᱟᱹᱥᱤ ᱞᱟᱹᱜᱤᱫ ᱠᱟᱹᱢᱤ ᱞᱟᱹᱜᱤᱫ ᱛᱮ ᱟᱢ ᱟᱨ ᱤᱧ ᱴᱷᱮᱱ ᱚᱱᱟ ᱥᱚᱱᱚᱛ ᱡᱤᱣᱤ ᱨᱮᱭᱟᱜ ᱡᱚ ᱛᱟᱦᱮᱸ ᱡᱟᱹᱨᱩᱲᱟ᱾ ᱮᱱᱛᱮ ᱡᱩᱫᱤ ᱟᱢᱟᱜ ᱚᱱᱛᱚᱨ ᱡᱩᱫᱤ ᱵᱟᱝ ᱥᱟᱯᱷᱟᱣ ᱠᱷᱟᱡ, ᱟᱢᱟᱜ ᱚᱱᱛᱚᱨ ᱨᱮ ᱡᱩᱫᱤ ᱫᱩᱞᱟᱹᱲ ᱵᱟᱹᱱᱩᱜ ᱠᱷᱟᱡ, ᱟᱢᱟᱜ ᱚᱱᱛᱚᱨ ᱨᱮ ᱡᱩᱫᱤ ᱢᱟᱹᱦᱤᱨ ᱵᱟᱹᱱᱩᱜ ᱠᱷᱟᱡ, ᱟᱢᱟᱜ ᱚᱱᱛᱚᱨ ᱨᱮ ᱡᱩᱫᱤ ᱵᱷᱟᱹᱞᱟᱹᱭ ᱵᱟᱹᱱᱩᱜ ᱠᱷᱟᱡ, ᱛᱮ ᱥᱚᱱᱚᱛ ᱡᱤᱣᱤ ᱫᱚ ᱟᱢ ᱴᱷᱮᱱ ᱵᱟᱭ ᱰᱮᱨᱟᱜᱼᱟ᱾ ᱡᱩᱫᱤ ᱟᱢᱟᱜ ᱚᱱᱛᱚᱨ ᱡᱩᱫᱤ ᱵᱟᱹᱲᱤᱡᱟ, ᱦᱤᱥᱠᱟᱹ, ᱵᱟᱹᱲᱤᱡ ᱞᱟᱞᱚᱪ, ᱵᱟᱹᱲᱤᱡ ᱦᱩᱫᱤᱥ, ᱵᱟᱹᱲᱤᱡ ᱠᱟᱹᱢᱤ, ᱵᱟᱹᱲᱤᱡ ᱪᱟᱞ ᱪᱚᱞᱚᱱ, ᱵᱟᱹᱲᱤᱡ ᱵᱮᱣᱦᱟᱨ, ᱚᱱᱟ ᱠᱚᱛᱮ ᱯᱮᱨᱮᱡ ᱜᱮ ᱠᱷᱟᱡ, ᱚᱱᱟ ᱠᱚᱛᱮ ᱢᱟᱹᱭᱞᱟᱹ ᱜᱮ ᱠᱷᱟᱡ, ᱥᱚᱱᱚᱛ ᱡᱤᱣᱤ ᱟᱢ ᱴᱷᱮᱱ ᱵᱟᱭ ᱦᱤᱡᱩᱜᱼᱟ᱾ ᱟᱨ ᱡᱩᱫᱤ ᱥᱚᱱᱚᱛ ᱡᱤᱣᱤ ᱡᱩᱫᱤ ᱟᱢ ᱴᱷᱮᱱ ᱵᱟᱭ ᱦᱮᱡ ᱞᱮᱱᱠᱷᱟᱱ, ᱟᱢ ᱫᱚ ᱡᱤᱥᱩ ᱢᱟᱹᱥᱤ ᱞᱟᱹᱜᱤᱫ ᱛᱤᱥ ᱦᱚᱸ, ᱛᱤᱥ ᱦᱚᱸ, ᱛᱤᱥ ᱦᱚᱸ ᱵᱟᱢ ᱠᱟᱹᱢᱤ ᱫᱟᱲᱮᱭᱟᱜᱼᱟ᱾ ᱛᱮᱦᱮᱧ ᱡᱩᱣᱟᱹᱱ ᱠᱚ ᱛᱤᱱᱟᱹᱜ ᱵᱚᱱ ᱟᱸᱡᱚᱢᱮᱫ ᱠᱟᱱ ᱤᱥᱚᱨᱟᱜ ᱠᱟᱛᱷᱟ, ᱱᱚᱣᱟ ᱤᱧᱟᱹᱜ ᱯᱚᱨᱪᱟ ᱥᱮᱫ ᱛᱮ ᱢᱚᱱ ᱠᱚᱵᱚᱱ ᱟᱹᱣᱤᱞ ᱢᱟ, ᱢᱚᱱ ᱠᱚᱵᱚᱱ ᱥᱟᱯᱷᱟᱭ ᱢᱟ, ᱱᱤᱝᱠᱟᱱᱟᱜ ᱢᱚᱱ ᱵᱚᱱ ᱥᱟᱯᱷᱟᱭ ᱢᱟ, ᱱᱤᱝᱠᱟ ᱵᱚᱱ ᱥᱟᱯᱷᱟᱭ ᱢᱟ ᱡᱮ ᱚᱱᱠᱟ ᱞᱮᱠᱟᱱᱟᱜ ᱡᱟᱭᱜᱟ ᱨᱮ ᱥᱚᱱᱚᱛ ᱡᱤᱣᱤ ᱰᱮᱨᱟ ᱫᱟᱲᱮᱭᱟᱜᱼᱟ᱾ ᱟᱨ ᱮᱸᱰᱮᱠᱷᱟᱱ ᱛᱤᱨᱮ ᱥᱚᱱᱚᱛ ᱡᱤᱣᱤ ᱰᱮᱨᱟ ᱠᱷᱟᱡ ᱫᱚ ᱟᱢ ᱟᱨ ᱤᱧ ᱫᱚ ᱤᱥᱚᱨᱟᱜ ᱠᱟᱹᱢᱤ ᱞᱟᱹᱜᱤᱫ ᱮᱞᱤᱡᱤᱵᱚᱞᱚᱜᱼᱟ᱾ ᱟᱨ ᱢᱤᱫᱴᱮᱡ ᱢᱮᱱᱟ, ᱛᱤᱨᱮ ᱥᱚᱱᱚᱛ ᱡᱤᱣᱤ ᱞᱟᱹᱜᱤᱫ ᱡᱟᱭᱜᱟᱢ ᱥᱟᱯᱷᱟᱭ, ᱟᱢ ᱢᱚᱱ ᱨᱮ ᱠᱩᱥᱤ ᱨᱟᱹᱥᱠᱟᱹᱢ ᱟᱹᱭᱠᱟᱹᱣᱟ᱾ ᱛᱤᱦᱤᱧ ᱤᱧᱟᱹᱜ ᱢᱚᱱ ᱡᱟᱦᱟᱸ ᱞᱮᱠᱟ ᱫᱩᱠ ᱨᱮᱦᱚᱸ, ᱡᱟᱦᱟᱸ ᱞᱮᱠᱟ ᱨᱟᱜ ᱨᱮᱦᱚᱸ, ᱢᱮᱱᱠᱷᱟᱱ ᱤᱧ ᱤᱥᱚᱨᱤᱧ ᱥᱟᱨᱦᱟᱣᱮᱭᱟ ᱡᱮ ᱥᱚᱱᱚᱛ ᱡᱤᱣᱤ ᱤᱧᱟᱹᱜ ᱢᱚᱱ ᱨᱮ ᱰᱮᱨᱟᱣ ᱠᱟᱱᱟ᱾ ᱤᱧᱟᱹᱜ ᱢᱚᱱ ᱨᱮ ᱟᱹᱭᱠᱟᱹᱣ ᱫᱟ ᱥᱚᱱᱚᱛ ᱡᱤᱣᱤ ᱰᱮᱨᱟᱣ ᱠᱟᱱᱟ᱾ ᱫᱮᱞᱟ ᱵᱚᱱ ᱥᱚᱱᱚᱛ ᱡᱤᱣᱤ ᱵᱚᱱ ᱱᱮᱣᱛᱟᱭ ᱢᱟ, ᱟᱵᱚ ᱢᱚᱱ ᱚᱱᱛᱚᱨ ᱵᱚᱱ ᱥᱟᱯᱷᱟᱭ ᱢᱟ᱾ ᱟᱨ ᱡᱟᱹᱨᱩᱲ ᱜᱮ ᱛᱮᱦᱮᱧ ᱟᱢ ᱟᱨ ᱤᱧ ᱩᱱᱤ ᱤᱥᱚᱨ ᱞᱟᱹᱜᱤᱫ ᱠᱟᱹᱢᱤ, ᱤᱥᱚᱨᱟᱜ ᱠᱟᱹᱢᱤ ᱞᱟᱹᱜᱤᱫ ᱮᱢ ᱮᱞᱤᱡᱤᱵᱚᱞᱚᱜᱼᱟ᱾ ᱛᱮᱦᱮᱧ ᱟᱢ ᱟᱨ ᱤᱧ ᱤᱥᱚᱨ ᱞᱟᱹᱜᱤᱫ ᱫᱮᱞᱟ ᱵᱚᱱ ᱠᱟᱹᱢᱤ ᱢᱟ᱾ ᱛᱚᱵᱮ ᱱᱚᱣᱟ ᱜᱤᱧ ᱢᱮᱱ ᱛᱟᱵᱚᱱᱟ, ᱤᱥᱚᱨ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱫᱮᱞᱟ ᱤᱥᱚᱨᱟᱜ ᱵᱚᱱ ᱠᱟᱹᱢᱤ ᱢᱟ᱾ ᱟᱯᱚᱥᱠᱚᱞ 1 ᱨᱮ 8 ᱠᱷᱚᱱ ᱵᱚᱱ, 8, 13 ᱟᱨ 14 ᱚᱸᱰᱮ ᱵᱚᱱ ᱧᱮᱞ ᱠᱟᱜᱼᱟ, ᱩᱱᱠᱩ ᱫᱚᱠᱚ ᱤᱭᱩᱱᱟᱭᱤᱴ ᱱᱟᱠᱚ, ᱤᱥᱚᱨ ᱨᱮᱱ ᱪᱮᱞᱟ ᱠᱚᱫᱚ ᱩᱱᱠᱩ ᱫᱚ ᱢᱤᱫ ᱡᱚᱢᱚᱠ ᱱᱟᱠᱚ, ᱟᱨ ᱩᱱᱠᱩ ᱫᱚ ᱢᱤᱫ ᱛᱮ ᱤᱥᱚᱨ ᱞᱟᱹᱜᱤᱫ ᱠᱚ ᱠᱟᱹᱢᱤ ᱠᱮᱫᱟ᱾ ᱛᱮᱦᱮᱧ ᱟᱵᱚ ᱫᱷᱟᱹᱨᱛᱤ ᱨᱮᱱ ᱡᱩᱣᱟᱹᱱ ᱠᱚ, ᱟᱵᱚ ᱤᱥᱚᱨ ᱨᱮᱱ ᱵᱤᱥᱣᱟᱥᱤ ᱡᱩᱣᱟᱹᱱ ᱠᱚ, ᱛᱮᱦᱮᱧ ᱪᱮᱫ ᱟᱢ ᱟᱨ ᱤᱧ ᱤᱥᱚᱨᱟᱜ ᱠᱟᱹᱢᱤ ᱞᱟᱹᱜᱤᱫ ᱢᱤᱫ ᱡᱚᱢᱚᱠ ᱜᱮᱭᱟ, ᱥᱮ ᱟᱢ ᱱᱤᱡᱮᱨ ᱥᱟᱱᱟ ᱞᱮᱠᱟ, ᱟᱢᱟᱜ ᱱᱤᱡᱮᱨ ᱠᱚᱢᱯᱷᱚᱨᱴᱮᱵᱚᱞ ᱞᱟᱭᱤᱯᱷ ᱞᱮᱠᱟ, ᱟᱢᱟᱜ ᱱᱤᱡᱮᱨ, ᱪᱮᱫ ᱠᱚ ᱢᱮᱱᱟ, ᱟᱢᱟᱜ ᱱᱤᱡᱮᱨ ᱥᱩᱵᱤᱫᱷᱟ ᱞᱮᱠᱟᱢ ᱤᱥᱚᱨ ᱞᱟᱹᱜᱤᱫ ᱠᱟᱹᱢᱤᱭᱮᱫᱟ, ᱥᱮ ᱟᱢ ᱛᱮ ᱟᱢᱟᱜ ᱦᱟᱹᱥᱩ ᱠᱚᱢ ᱵᱟᱝ ᱫᱟ, ᱥᱮ ᱟᱢ ᱟᱢᱟᱜ ᱦᱟᱹᱥᱩ ᱠᱚ ᱤᱥᱚᱨᱮᱢ ᱮᱢᱟᱭ ᱠᱟᱱᱟ, ᱥᱮ ᱟᱢ ᱱᱤᱡᱮ ᱛᱮ ᱠᱚᱢᱯᱷᱚᱨᱴᱮᱵᱚᱞ ᱞᱟᱭᱤᱯᱷ ᱮᱢ ᱵᱟᱪᱷᱟᱣ ᱡᱚᱝᱟᱜ ᱠᱟᱱᱟ? ᱫᱮᱞᱟ ᱵᱚᱱ ᱵᱟᱝᱚᱜ ᱢᱟ, ᱦᱟᱨ ᱠᱚᱥᱴᱚ ᱥᱟᱦᱟᱣ ᱠᱟᱛᱮ ᱟᱵᱚ ᱡᱤᱥᱩ ᱢᱟᱹᱥᱤ ᱞᱟᱹᱜᱤᱫ ᱠᱟᱹᱢᱤ ᱦᱩᱭᱩᱜ ᱛᱟᱵᱚᱱᱟ᱾ ᱢᱤᱫ ᱢᱚᱱᱚᱜ ᱢᱟᱵᱚᱱ, ᱡᱤᱥᱩ ᱢᱟᱹᱥᱤ ᱠᱟᱹᱢᱤ ᱞᱟᱹᱜᱤᱫ ᱵᱚᱱ ᱢᱤᱫ ᱢᱚᱱᱚᱜ ᱢᱟ᱾ ᱡᱟᱦᱟᱸ ᱛᱤᱱᱟᱹᱜ ᱦᱟᱨᱚᱱ ᱠᱚᱥᱴᱚ ᱟᱹᱭᱠᱟᱹᱜ ᱨᱮᱦᱚᱸ, ᱡᱟᱦᱟᱸ ᱛᱤᱱᱟᱹᱜ ᱞᱟᱸᱜᱟ ᱟᱹᱭᱠᱟᱹᱜ ᱨᱮᱦᱚᱸ, ᱡᱟᱦᱟᱸ ᱛᱤᱱᱟᱹᱜ ᱟᱹᱲᱤᱥ ᱟᱹᱭᱠᱟᱹᱜ ᱨᱮᱦᱚᱸ, ᱡᱟᱦᱟᱸ ᱛᱤᱱᱟᱹᱜ ᱟᱥᱠᱮᱛ ᱟᱹᱭᱠᱟᱹᱜ ᱨᱮᱦᱚᱸ, ᱫᱮᱞᱟ ᱵᱚᱱ ᱛᱮᱦᱮᱧ ᱡᱩᱣᱟᱹᱱ ᱠᱚ ᱡᱤᱥᱩ ᱢᱟᱹᱥᱤ ᱞᱟᱹᱜᱤᱫ ᱵᱚᱱ ᱠᱟᱹᱢᱤ ᱢᱟ᱾ ᱫᱩᱠ ᱠᱚᱥᱴᱚ ᱥᱟᱶᱛᱮ ᱡᱤᱥᱩ ᱢᱟᱹᱥᱤ ᱥᱮᱨᱢᱟ ᱠᱷᱚᱱ ᱦᱮᱡ ᱮᱱᱟ, ᱫᱷᱟᱹᱨᱛᱤ ᱨᱮ ᱦᱮᱡ ᱮᱱᱟ, ᱠᱟᱞᱵᱟᱨᱤ ᱠᱨᱚᱥ ᱨᱮ ᱟᱭᱟᱜ ᱡᱤᱣᱤ ᱟᱞᱟᱭ ᱠᱮᱫᱟ᱾ ᱟᱢ ᱟᱨ ᱤᱧ ᱠᱷᱟᱹᱛᱤᱨ ᱛᱮ ᱜᱚᱡ ᱮᱱᱟ, ᱡᱟᱹᱱᱩᱢ ᱴᱩᱯᱨᱤ ᱦᱚᱨᱚᱜ ᱠᱮᱫᱟ, ᱰᱷᱮᱠᱟ ᱵᱷᱚᱨᱟᱣ ᱫᱮᱭᱟ ᱠᱚ, ᱥᱤᱨᱟᱹ ᱥᱚᱨᱚ ᱢᱟᱭᱟᱢ ᱡᱚᱨᱚᱭᱮᱱ ᱛᱟᱭᱟ᱾ ᱛᱤ ᱠᱚ ᱥᱚᱵᱚᱜ ᱵᱷᱩᱜᱟᱹᱜ ᱠᱮᱫ ᱛᱟᱭᱟ, ᱠᱟᱴᱟ ᱠᱚ ᱥᱚᱵᱚᱜ ᱵᱷᱩᱜᱟᱹᱜ ᱠᱮᱫ ᱛᱟᱭᱟ, ᱪᱤᱨᱱᱟᱹᱣ ᱠᱮᱫᱮ ᱠᱚ, ᱡᱤᱞ ᱠᱚᱠᱚ ᱩᱰᱩᱠ ᱠᱮᱫ ᱛᱟᱭᱟ᱾ ᱟᱨ ᱟᱭᱟᱜ ᱢᱤᱥᱚᱱ ᱮ ᱪᱟᱵᱟ ᱠᱮᱫᱟ᱾ ᱟᱭᱟᱜ ᱮ ᱠᱟᱹᱢᱤ ᱠᱮᱫᱟ, ᱟᱡ ᱵᱟᱵᱟᱭ ᱠᱟᱹᱢᱤ ᱠᱮᱫᱟ, ᱯᱩᱨᱟᱹᱣ ᱠᱮᱫᱟ᱾ ᱛᱮᱦᱮᱧ ᱚᱱᱟ ᱠᱟᱹᱢᱤ ᱛᱮᱦᱮᱧ ᱟᱢ ᱟᱨ ᱤᱧ ᱴᱷᱮᱱ ᱠᱩᱞ ᱦᱚᱪᱚ ᱠᱟᱱᱟ, ᱟᱢ ᱟᱨ ᱤᱧ ᱴᱷᱮᱱ ᱵᱟᱹᱜᱤ ᱦᱚᱴᱚ ᱠᱟᱱᱟ᱾ ᱛᱮᱦᱮᱧ ᱟᱢ ᱟᱨ ᱤᱧ ᱡᱩᱣᱟᱹᱱ ᱠᱚ ᱟᱵᱚ ᱠᱚᱢᱯᱞᱤᱴ ᱦᱩᱭᱩᱜ ᱛᱟᱵᱚᱱᱟ᱾ ᱫᱮᱞᱟ ᱵᱚᱱ ᱡᱩᱣᱟᱹᱱ ᱠᱚ, ᱛᱮᱦᱮᱧ ᱟᱢ ᱟᱨ ᱤᱧ ᱩᱱᱤ ᱡᱤᱥᱩ ᱢᱟᱥᱤᱭᱟᱜ ᱠᱟᱹᱢᱤ ᱞᱟᱹᱜᱤᱫ ᱵᱚᱱ ᱥᱟᱯᱲᱟᱜ ᱢᱟ᱾ ᱫᱮᱞᱟ ᱵᱚᱱ ᱨᱮᱰᱤᱜ ᱢᱟ᱾ ᱡᱩᱣᱟᱹᱱ ᱠᱚ, ᱢᱩᱪᱟᱹᱫ ᱚᱠᱛᱮ ᱡᱤᱥᱩ ᱢᱟᱥᱤ ᱟᱢ ᱟᱨ ᱤᱧ ᱥᱚᱸᱜᱮ ᱠᱟᱹᱢᱤᱭᱟ᱾ ᱫᱮᱞᱟ ᱡᱤᱥᱩ ᱢᱟᱥᱤ ᱠᱟᱹᱢᱤ ᱞᱟᱹᱜᱤᱫ ᱵᱚᱱ ᱞᱟᱦᱟᱜ ᱢᱟ᱾ ᱫᱮᱞᱟ ᱡᱤᱥᱩ ᱢᱟᱥᱤ ᱠᱟᱹᱢᱤ ᱞᱟᱹᱜᱤᱫ ᱵᱚᱱ ᱥᱟᱯᱲᱟᱜ ᱢᱟ᱾ ᱮᱸᱰᱮᱠᱷᱟᱱ ᱢᱩᱪᱟᱹᱫ ᱚᱠᱛᱮ ᱨᱮ ᱛᱤᱨᱮ ᱧᱮᱞ ᱵᱚᱱ ᱟᱢ ᱟᱨ ᱤᱧ ᱡᱤᱥᱩ ᱢᱟᱥᱤ ᱞᱟᱹᱜᱤᱫ ᱵᱚᱱ ᱠᱟᱹᱢᱤᱭᱮᱫ ᱠᱟᱱ, ᱩᱱᱨᱮ ᱟᱵᱚ ᱥᱮᱨᱢᱟ ᱡᱤᱭᱚᱱᱮ ᱮᱢᱟ ᱵᱚᱱᱟ, ᱩᱱᱨᱮ ᱟᱵᱚ ᱥᱮᱨᱢᱟ ᱫᱤᱥᱚᱢᱮ ᱮᱢᱟ ᱵᱚᱱᱟ᱾ ᱵᱟᱭᱵᱮᱞᱮ ᱢᱮᱱᱫᱟ, ᱵᱷᱟᱜᱟᱱ ᱜᱮᱭᱟᱭ ᱩᱱᱤ ᱦᱚᱲ ᱫᱚ, ᱚᱠᱚᱭ ᱡᱤᱥᱩ ᱢᱟᱥᱤ ᱦᱤᱡᱩᱜ ᱚᱠᱛᱮ ᱧᱟᱢᱮ ᱠᱟᱱ, ᱚᱠᱚᱭ ᱡᱤᱥᱩ ᱢᱟᱥᱤ ᱞᱟᱹᱜᱤᱫ ᱠᱟᱹᱢᱤᱭᱮᱫ ᱠᱟᱱ᱾ ᱫᱮᱞᱟ ᱡᱤᱥᱩ ᱢᱟᱥᱤ ᱵᱚᱱ ᱠᱟᱹᱢᱤ ᱢᱟ, ᱡᱟᱹᱨᱩᱲ ᱡᱤᱥᱩ ᱢᱟᱥᱤ ᱟᱵᱚ ᱥᱮᱨᱢᱟ ᱫᱤᱥᱚᱢ ᱛᱮ ᱥᱮᱴᱮᱨ ᱵᱚᱱᱟ᱾ ᱤᱥᱚᱨ ᱟᱵᱚ ᱥᱟᱱᱟᱢ ᱠᱚ ᱜᱚᱲᱟ ᱨᱮ ᱵᱷᱚᱨ ᱵᱚᱱ ᱢᱟ᱾ ᱟᱢᱮᱱ᱾